ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱱᱟᱜ ᱯᱩᱨᱟᱹᱯᱩᱨᱤ ᱟᱵᱚ ᱥᱮᱴᱮᱨ ᱩᱛᱟᱹᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ, ᱱᱚᱣᱟ ᱫᱚ ᱱᱟᱜ ᱡᱟᱦᱟᱸ ᱟᱵᱚ ᱡᱟᱢᱫᱟ ᱵᱞᱚᱠ ᱯᱟᱲᱟᱜ ᱠᱟᱱᱟ ᱛᱟᱵᱚᱱ ᱢᱚᱨᱫᱟ ᱟᱹᱛᱩ᱾ ᱟᱨ ᱱᱚᱰᱮ ᱱᱟᱜ ᱯᱩᱨᱟᱹᱯᱩᱨᱤ ᱱᱟᱜ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱮᱱᱮᱡ ᱟᱠᱷᱲᱟ ᱛᱮ᱾ ᱛᱚ ᱧᱮᱞᱟ ᱱᱟᱵᱚ ᱚᱠᱟ ᱞᱮᱠᱟ ᱮᱱᱮᱡ ᱥᱮᱨᱮᱧ ᱠᱚ ᱦᱩᱭᱩᱜ ᱠᱟᱱᱟ, ᱪᱮᱫᱟᱜ ᱥᱮ ᱟᱹᱰᱤ ᱜᱟᱱ ᱜᱮ ᱱᱟᱜ ᱱᱚᱰᱮ ᱛᱟᱵᱚᱱ ᱢᱮᱱᱟᱜ ᱟᱠᱟᱫ ᱠᱚᱣᱟ ᱠᱚᱲᱟ ᱵᱚᱭᱦᱟ ᱠᱚ, ᱠᱩᱲᱤ ᱵᱚᱭᱦᱟ ᱠᱚ, ᱛᱟᱵᱚᱱ ᱯᱩᱨᱟᱹ ᱯᱩᱨᱟᱹ ᱠᱚ ᱮᱱᱮᱡ ᱠᱟᱱᱟ ᱟᱹᱰᱤ ᱨᱟᱹᱥᱠᱟᱹ ᱜᱮ, ᱚᱱᱟ ᱦᱚᱸ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱟᱜ ᱵᱚᱱ ᱧᱮᱞᱟ ᱚᱠᱟ ᱞᱮᱠᱟ ᱮᱱᱮᱡ ᱥᱮᱨᱮᱧ ᱠᱚ ᱦᱩᱭᱩᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱫᱮᱨᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱟᱹᱞᱤᱧ ᱫᱤᱜᱷᱤ ᱠᱚᱲᱟ ᱠᱚ ᱨᱩ ᱟᱸᱡᱚᱢ ᱛᱮ ᱱᱩᱱᱟᱹᱜ ᱨᱟᱹᱥᱠᱟᱹ ᱞᱤᱧ ᱵᱩᱡᱷᱟᱹᱣᱮᱜᱼᱟ᱾ ᱟᱹᱞᱤᱧ ᱜᱮ ᱪᱮᱫ ᱪᱚᱝ ᱥᱴᱮᱡᱽ ᱠᱷᱚᱱᱟᱜ ᱞᱤᱧ ᱫᱚᱱ ᱟᱬᱜᱚᱱᱟ ᱦᱩᱱᱟᱹᱝ᱾ ᱟᱫᱚ ᱟᱯᱮ ᱠᱚ ᱧᱮᱞ ᱟᱛᱮ ᱱᱩᱱᱟᱹᱜ ᱞᱮᱠᱟ ᱞᱤᱧ ᱵᱩᱡᱷᱟᱹᱣᱮᱜᱼᱟ, ᱨᱟᱵᱟᱝ ᱜᱮ ᱯᱟᱞᱮ ᱰᱷᱮᱨ ᱟᱠᱟᱱᱟ᱾ ᱟᱹᱰᱤ ᱨᱟᱹᱥᱠᱟᱹ ᱨᱚᱢᱚᱡᱽ ᱜᱮ ᱵᱩᱡᱷᱟᱹᱜ ᱠᱟᱱᱟ, ᱦᱚᱲᱢᱚ ᱠᱚ ᱫᱩᱞᱠᱟᱹᱣ ᱩᱛᱟᱹᱨᱚᱜ ᱠᱟᱱᱟ᱾ ᱱᱚᱣᱟ ᱫᱤᱜᱷᱤ ᱠᱚᱲᱟ ᱨᱩ ᱟᱸᱡᱚᱢ ᱛᱮ ᱱᱩᱠᱩ ᱮᱵᱷᱮᱱ ᱵᱟᱵᱩᱞ᱾ ହ୍ୟାଲୋ। ହଁ, ସମସ୍ତଙ୍କୁ ଆଦର ସାଦର ନମସ୍କାର। ମୁଁ ମରଣ୍ଡାର ଗ୍ରାମ ପଞ୍ଚାୟତର ଏକ୍ସ ନାୟବ ସରପଞ୍ଚ ଶ୍ରୀ ନକୁଳ ପାଲ ଆପଣମାନଙ୍କୁ ଅନେକ ଅନେକ ସ୍ୱାଗତ ଜଣାଉଛି। ଏଇ ତଳସାହିର ସମସ୍ତଙ୍କୁ, ବିଶେଷ କରି ଏଠି ଆୟୋଜନ କରିଥିବା ସମସ୍ତଙ୍କୁ ଆଦରର ଧନ୍ୟବାଦ ଏବଂ ଏଠି ପାର୍ଟିସିପେଟ୍ କରିଥିବା ବର୍ତ୍ତମାନ ଯୋଉ ଚାଲିଛି ଦିଘି ଗ୍ରାମବାସୀଙ୍କୁ ଅନୁଷ୍ଠାନ ତରଫରୁ ଅନେକ ଅନେକ ଧନ୍ୟବାଦ। ଏଠି ଯୋଉ ଉପସ୍ଥିତ ରହି ଏଠି ନାଚ ଗୀତରେ ସାମିଲ ହୋଇଛନ୍ତି ଆମ ଅନୁଷ୍ଠାନ ତରଫ ᱱᱚᱜᱼᱚᱭ ᱱᱚᱝᱠᱟ ᱡᱟᱦᱟᱸ ᱪᱮ ᱟᱹᱰᱤ ᱱᱟᱯᱟᱭ ᱜᱮ ᱛᱟᱵᱚᱱ ᱮᱱᱮᱡ ᱥᱮᱨᱮᱧ ᱪᱟᱹᱞᱩ ᱟᱠᱟᱱᱟ᱾ ᱟᱨ ᱱᱤᱛᱚᱜ ᱫᱚ ᱢᱮᱱᱟᱜ ᱟᱠᱟᱫ ᱵᱚᱱᱟ ᱡᱟᱦᱟᱸ ᱪᱮ ᱱᱚᱣᱟ ᱢᱚᱨᱰᱟ ᱟᱹᱛᱩ ᱨᱮᱱᱟᱜ ᱱᱚᱣᱟ ᱫᱚ ᱞᱟᱛᱟᱨ ᱴᱚᱞᱟ᱾ ᱛᱚ ᱮᱱᱮᱡ ᱥᱮᱨᱮᱧ ᱢᱟ ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱜ ᱪᱟᱹᱞᱩ ᱟᱠᱟᱱᱟ᱾ ᱛᱚ ᱱᱚᱛᱮ ᱨᱮ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱟᱹᱰᱤ ᱱᱟᱯᱟᱭ ᱜᱮ ᱥᱚᱡᱽᱵᱟᱡᱽ ᱠᱟᱛᱮᱫ ᱡᱟᱦᱟᱸ ᱥᱮ ᱱᱤᱛᱚᱜ ᱱᱚᱰᱮᱱᱟᱜ ᱯᱨᱮᱡᱮᱱᱴ ᱨᱮ ᱢᱮᱱᱟᱜ ᱟᱠᱟᱫ ᱠᱚᱣᱟ ᱛᱟᱵᱚᱱ᱾ ᱟᱨ ᱱᱤᱛᱚᱜ ᱱᱟᱥᱮᱱᱟᱜ ᱢᱟᱹᱫᱟᱹᱲᱤᱭᱟᱹ ᱠᱚ ᱱᱟᱜ ᱠᱚ ᱟᱹᱪᱩᱨ ᱵᱟᱲᱟ ᱧᱚᱜ ᱟᱠᱟᱫᱼᱟ᱾ ᱛᱚ ᱴᱷᱤᱠ ᱜᱮᱭᱟ, ᱱᱩᱠᱩ ᱥᱟᱞᱟᱜ ᱦᱚᱸ ᱜᱟᱯᱟᱞᱢᱟᱨᱟᱣ ᱧᱚᱜᱚᱜᱼᱟ ᱟᱵᱚ, ᱚᱠᱟ ᱠᱷᱚᱱ ᱠᱚ ᱥᱮᱴᱮᱨ ᱟᱠᱟᱱᱟ, ᱚᱠᱟ ᱞᱮᱠᱟ ᱮᱱᱮᱡ ᱥᱮᱨᱮᱧ ᱱᱟᱜ ᱠᱚ ᱵᱩᱡᱷᱟᱹᱣᱮᱫᱼᱟ ᱛᱟᱵᱚᱱ, ᱦᱮᱸ ᱥᱮ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱟᱹᱛᱩ ᱫᱤᱥᱚᱢ ᱫᱚ ᱚᱠᱟᱨᱮ? ᱦᱮᱸ? ᱫᱷᱚᱨᱚᱢᱰᱤ᱾ ᱫᱷᱚᱨᱚᱢᱰᱤ᱾ ᱦᱳᱭ᱾ ᱛᱤᱨᱤᱝ ᱵᱚᱞᱟ ᱠᱚᱣᱟ ᱪᱮ? ᱦᱳᱭ᱾ ᱡᱚᱛᱚ ᱦᱚᱲ ᱜᱮ? ᱚᱠᱟ ᱞᱮᱠᱟ ᱚᱸᱰᱮ ᱫᱚ ᱯᱮᱲᱟ ᱫᱚ? ᱟᱪᱪᱷᱟ, ᱜᱩᱥᱴᱤ ᱢᱮᱱᱟᱜ ᱠᱚᱣᱟ᱾ ᱟᱹᱰᱤ ᱱᱟᱯᱟᱭ ᱜᱮ, ᱡᱟᱦᱳ, ᱟᱯᱮ ᱱᱚᱰᱮ ᱱᱟᱜ ᱯᱮ ᱥᱮᱴᱮᱨ ᱟᱠᱟᱱᱟ ᱵᱟᱥᱮ ᱡᱤᱞ ᱡᱚᱢ᱾ ᱛᱚ ᱚᱠᱟ ᱫᱚᱥᱚᱱ ᱱᱚᱰᱮ ᱫᱚ ᱱᱟᱜ ᱦᱩᱭᱱᱟ? ᱚᱠᱟ ᱫᱚᱥᱚᱱ? ᱦᱳᱭ, ᱢᱟᱱᱮ ᱫᱚᱥᱚᱱ ᱢᱟ ᱛᱟᱵᱚᱱ ᱢᱮᱱᱟᱜ ᱟᱠᱟᱫ ᱫᱚ, ᱦᱩᱰᱤᱧ ᱥᱮᱬᱟ ᱢᱟᱨᱟᱝ ᱚᱱᱠᱟ ᱜᱮ ᱱᱚᱰᱮ ᱫᱚ᱾ ᱡᱟᱦᱮᱨ ᱰᱟᱝᱨᱤ ᱫᱚᱥᱚᱱ᱾ ᱡᱟᱦᱮᱨ ᱰᱟᱝᱨᱤ, ᱢᱟᱨᱟᱝ ᱫᱚᱥᱚᱱ, ᱦᱮᱸ ᱥᱮ? ᱟᱪᱪᱷᱟ, ᱛᱚ ᱚᱠᱟ ᱞᱮᱠᱟ ᱠᱚ ᱮᱢᱟᱫ ᱵᱚᱱᱟ ᱡᱚᱢ ᱧᱩ ᱠᱚ, ᱪᱮᱫ ᱞᱮᱠᱟ? ᱴᱷᱤᱠ ᱜᱮ᱾ ᱯᱩᱨᱟᱹ ᱥᱟᱯᱷᱤᱥᱮᱱᱴ ᱜᱮ? ᱯᱩᱨᱟᱹ ᱯᱷᱩᱲᱩᱜ ᱯᱷᱩᱲᱩᱜ, ᱰᱷᱮᱨ ᱰᱷᱮᱨ ᱛᱚ? ᱦᱮᱸ, ᱰᱷᱮᱨ ᱜᱮ᱾ ᱦᱮᱸ, ᱵᱟᱨ ᱯᱮ ᱫᱷᱟᱣ ᱯᱮ ᱡᱚᱢ ᱠᱮᱜᱼᱟ ᱛᱚ? ᱦᱳᱭ, ᱡᱩᱴᱤ ᱡᱚᱴᱟ, ᱦᱮᱸ? ᱦᱳᱭ, ᱡᱩᱴᱤ ᱡᱚᱴᱟ᱾ ᱟᱪᱪᱷᱟ, ᱡᱚᱢ ᱫᱚᱨᱠᱟᱨ ᱠᱟᱱ ᱜᱮᱭᱟ, ᱮᱢᱚᱜ ᱠᱟᱱᱟ ᱠᱚ ᱢᱟᱱᱮ ᱯᱩᱨᱟᱹ ᱡᱚᱢ ᱢᱟ ᱵᱟᱪᱮ᱾ ᱪᱮ ᱚᱠᱟ ᱞᱮᱠᱟ? ᱟᱨ ᱱᱚᱜᱼᱚᱭ ᱱᱚᱝᱠᱟ ᱡᱟᱦᱟᱸ ᱪᱮ ᱱᱚᱰᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱮᱱᱮᱡ ᱥᱮᱨᱮᱧ ᱠᱚ ᱱᱟᱜ ᱠᱚ ᱥᱟᱡᱟᱣ ᱥᱟᱯᱲᱟᱣ ᱠᱟᱜᱼᱟ ᱧᱤᱫᱟᱹ ᱟᱸᱜᱟ ᱵᱟᱠᱷᱨᱟ, ᱛᱚ ᱚᱠᱟ ᱞᱮᱠᱟ ᱮᱱᱮᱡ ᱥᱮᱨᱮᱧ ᱠᱚ ᱚᱠᱟ ᱞᱮᱠᱟ ᱵᱩᱡᱷᱟᱹᱜ ᱠᱟᱱᱟ? ᱱᱟᱯᱟᱭ ᱜᱮ? ᱱᱟᱯᱟᱭ ᱜᱮ᱾ ᱱᱟᱯᱟᱭ ᱜᱮ? ᱵᱷᱤᱲ ᱠᱚ ᱪᱮᱫ ᱞᱮᱠᱟ ᱵᱩᱡᱷᱟᱹᱜ ᱠᱟᱱᱟ? ᱯᱩᱨᱟᱹ ᱵᱷᱤᱲ᱾ ᱯᱩᱨᱟᱹ ᱵᱷᱤᱲ ᱜᱮ? ᱠᱟᱱᱟ᱾ ᱛᱚ ᱯᱮᱲᱟ ᱯᱨᱚᱵᱷᱩ ᱠᱚ ᱚᱠᱟ ᱞᱮᱠᱟ ᱠᱚ ᱱᱮᱣᱛᱟ ᱵᱟᱨᱛᱮ ᱠᱟᱜ ᱠᱚ? ᱥᱚᱠᱛᱚ ᱜᱮ ᱵᱩᱡᱷᱟᱹᱜ ᱠᱟᱱᱟ ᱪᱮ ᱟᱹᱛᱩ ᱴᱚᱞᱟ ᱠᱚ ᱛᱟᱦᱮᱱᱚᱜ? ᱥᱚᱠᱛᱚ ᱜᱮ ᱵᱩᱡᱷᱟᱹᱜ ᱠᱟᱱᱟ᱾ ᱥᱚᱠᱛᱚ ᱜᱮ? ᱟᱪᱪᱷᱟ, ᱟᱨ ᱮᱱᱮᱡ ᱢᱟ ᱱᱟᱦᱟᱜ ᱮᱱᱮᱡ ᱮᱱᱮᱡ ᱛᱮ ᱱᱟᱦᱟᱜ ᱯᱩᱨᱟᱹ ᱯᱮ ᱟᱸᱜᱟ ᱩᱛᱟᱹᱨ ᱠᱮᱫ ᱜᱮᱭᱟ᱾ ᱨᱮᱭᱟᱲ ᱠᱚᱫᱚ ᱵᱩᱡᱷᱟᱹᱜ ᱠᱟᱱᱟ ᱪᱮ ᱵᱟᱝᱜᱮ? ᱪᱮ ᱨᱮᱭᱟᱲ ᱠᱟᱱ ᱜᱮᱭᱟ? ᱦᱮᱸ? ᱟᱫᱚ ᱛᱟᱭᱚᱢ ᱛᱮᱫᱚ ᱵᱩᱡᱷᱟᱹᱜ ᱜᱮᱭᱟ ᱱᱟᱦᱟᱜ᱾ ᱟᱪᱪᱷᱟ, ᱚᱱᱠᱟ ᱠᱟᱛᱷᱟ ᱵᱟᱪᱮ᱾ ᱛᱚ ᱪᱮᱫ ᱠᱚᱯᱮ ᱪᱮᱠᱟᱭᱮᱫᱼᱟ? ᱤᱧ ᱫᱚ ᱪᱮᱫ ᱦᱚᱸ ᱵᱟᱹᱧ ᱪᱮᱠᱟᱭᱟ᱾ ᱚᱲᱟᱜ ᱠᱚᱨᱮ ᱜᱮ᱾ ᱟᱹᱵᱤᱱ? ᱟᱹᱞᱤᱧ ᱫᱚ ᱠᱚᱢᱯᱩᱴᱟᱨ ᱮᱫᱼᱟ ᱞᱤᱧ᱾ ᱠᱚᱢᱯᱩᱴᱟᱨ᱾ ᱟᱢ ᱫᱚ? ᱰᱤᱯᱞᱳᱢᱟᱭᱟᱞᱤᱧ᱾ ᱟᱹᱰᱤ ᱱᱟᱯᱟᱭ ᱜᱮ, ᱚᱞ ᱯᱟᱲᱦᱟᱣ ᱠᱚ ᱫᱚᱨᱠᱟᱨ ᱠᱟᱱ ᱜᱮᱭᱟ᱾ ᱛᱚ ᱟᱵᱚᱣᱟᱜ ᱦᱚᱸ ᱚᱞ ᱯᱟᱲᱦᱟᱣ ᱫᱚᱵᱤᱱ ᱵᱟᱲᱟᱭ ᱟᱠᱟᱫ ᱪᱮ ᱵᱟᱝ? ᱟᱵᱚᱣᱟᱜ ᱚᱞ ᱯᱟᱲᱦᱟᱣ ᱢᱮᱱᱟᱜ ᱟᱠᱟᱫ ᱚᱞᱪᱤᱠᱤ? ᱵᱟᱰᱟᱭ ᱟᱠᱟᱫ᱾ ᱦᱮᱸ, ᱵᱟᱲᱟᱭ ᱟᱠᱟᱫ ᱜᱮᱭᱟ ᱵᱤᱱ ᱪᱮ? ᱫᱚᱨᱠᱟᱨ ᱠᱟᱱ ᱜᱮᱭᱟ᱾ ᱟᱵᱚᱣᱟᱜ ᱠᱟᱱᱟ ᱢᱟᱱᱮ ᱱᱤᱦᱟᱹᱛᱤ ᱪᱮᱫᱚᱜ ᱢᱟ, ᱚᱱᱟ ᱠᱚᱫᱚ ᱵᱟᱵᱚ ᱟᱫᱟ, ᱡᱟᱦᱟᱸ ᱛᱤᱱᱟᱹᱜ ᱜᱮ ᱢᱮᱱᱟᱜ ᱟᱠᱟᱫ, ᱦᱮᱸ ᱥᱮ? ᱛᱚ ᱱᱚᱣᱟ ᱫᱚᱥᱚᱱ ᱢᱟᱱᱮ ᱵᱚ ᱫᱚᱥᱚᱱᱚᱜ ᱠᱟᱱᱟ᱾ ᱚᱠᱟ ᱵᱚᱸᱜᱟ ᱨᱮᱵᱚ ᱫᱚᱥᱚᱱ ᱱᱟ ᱱᱚᱰᱮ ᱫᱚ? ᱚᱠᱟ ᱵᱚᱸᱜᱟ? ᱯᱩᱥ ᱵᱚᱸᱜᱟ᱾ ᱯᱩᱥ ᱵᱚᱸᱜᱟ? ᱦᱳᱭ᱾ ᱚᱠᱟ ᱵᱚᱸᱜᱟ ᱥᱮᱱᱚᱜ ᱠᱟᱱ ᱛᱟᱦᱮᱸᱫ? ᱦᱮᱸ᱾ ᱟᱸᱜᱷᱟᱲ ᱵᱚᱸᱜᱟ ᱪᱮ? ᱟᱸᱜᱷᱟᱲ ᱵᱚᱸᱜᱟ ᱥᱮᱱᱚᱜ ᱠᱟᱱᱟ ᱱᱚᱣᱟ ᱫᱚ᱾ ᱦᱳᱭ᱾ ᱟᱨ ᱚᱱᱠᱟ ᱪᱮᱫ ᱪᱮᱫ ᱫᱚᱥᱚᱱ ᱢᱮᱱᱟᱜᱼᱟ? ᱢᱟᱨᱟᱝ ᱫᱚᱥᱚᱱ, ᱟᱨ ᱪᱮᱫ ᱫᱚᱥᱚᱱ? ᱟᱨ ᱢᱮᱨᱚᱢ ᱫᱚᱥᱚᱱ᱾ ᱢᱮᱨᱚᱢ ᱫᱚᱥᱚᱱ᱾ ᱟᱨ? ᱠᱟᱰᱟ ᱫᱚᱥᱚᱱ᱾ ᱥᱮᱱ ᱵᱟᱲᱟ ᱠᱟᱱᱟ ᱵᱤᱱ ᱠᱟᱰᱟ ᱫᱚᱥᱚᱱ? ᱦᱮᱸ? ᱦᱳᱭ᱾ ᱚ᱾ ᱟᱞᱮ ᱟᱹᱛᱩ ᱠᱚᱨᱮ᱾ ᱠᱚᱲᱟ ᱵᱚᱭᱦᱟ, ᱟᱯᱮ ᱟᱹᱛᱩ ᱠᱚᱨᱮ? ᱠᱩᱲᱤ ᱵᱩᱦᱤᱱ᱾ ᱟᱪᱪᱷᱟ᱾ ᱡᱟᱦᱟᱸ ᱫᱚ ᱟᱨ ᱢᱤᱫᱴᱮᱱ ᱠᱩᱠᱞᱤ ᱱᱟᱜ ᱛᱟᱦᱮᱱ ᱠᱟᱱᱟ ᱟᱯᱮ ᱴᱷᱮᱱ, ᱡᱮ ᱵᱟᱦᱟ ᱫᱚ ᱚᱠᱟ ᱵᱚᱸᱜᱟ ᱨᱮᱵᱚ ᱵᱚᱸᱜᱟᱜᱼᱟ? ᱡᱟᱦᱟᱱᱟᱜ ᱵᱟᱦᱟ᱾ ᱦᱳᱭ᱾ ᱯᱳᱰ ᱦᱮᱸ? ᱯᱷᱟᱹᱜᱩᱱ ᱵᱚᱸᱜᱟ ᱨᱮ᱾ ᱢᱟᱫ ᱯᱷᱟᱹᱜᱩᱱ ᱵᱚᱸᱜᱟ ᱛᱚ᱾ ᱞᱮ ᱨᱚᱦᱚᱭ ᱟᱠᱟᱫᱼᱟ᱾ ᱡᱟᱣ ᱟᱹᱰᱤ ᱱᱟᱯᱟᱭ ᱜᱮ ᱱᱟᱜ ᱠᱤᱱ ᱛᱮᱞᱟ ᱠᱚ ᱱᱟᱜ ᱠᱤᱱ ᱮᱢ ᱠᱮᱜᱼᱟ ᱛᱟᱵᱚᱱ᱾ ᱪᱮᱠᱟᱛᱮ ᱱᱤᱛᱚᱜ ᱫᱚ ᱥᱟᱸᱜᱮ ᱫᱷᱟᱨᱟ ᱠᱚ ᱮᱱᱮᱡᱟ? ᱥᱚᱦᱨᱟᱭ ᱫᱚ, ᱥᱚᱦᱨᱟᱭ ᱯᱚᱨᱚᱵᱽ ᱫᱚ? ᱥᱚᱦᱨᱟᱭ ᱵᱚᱸᱜᱟ ᱨᱮ᱾ ᱥᱚᱦᱨᱟᱭ ᱵᱚᱸᱜᱟ ᱨᱮ᱾ ᱚᱸᱰᱮ ᱜᱮ ᱮᱱᱥᱟᱨ ᱠᱚ ᱵᱮᱱᱟᱣᱟ ᱪᱮ? ᱠᱩᱠᱞᱤ ᱨᱮᱜᱮ ᱩᱛᱛᱚᱨ᱾ ᱟᱹᱰᱤ ᱱᱟᱯᱟᱭ ᱜᱮ᱾ ᱟᱪᱪᱷᱟ, ᱟᱨ ᱱᱤᱦᱟᱹᱛᱤ ᱵᱟᱲᱟᱭ ᱫᱚᱨᱠᱟᱨ ᱜᱮ᱾ ᱟᱵᱚᱣᱟᱜ ᱠᱟᱱᱟ ᱢᱟᱱᱮ ᱪᱮᱫ ᱠᱟᱱ ᱜᱮ? ᱦᱮᱸᱥᱮ? ᱡᱟᱦᱟᱸ ᱛᱤᱱᱟᱹᱜ ᱜᱮ ᱢᱮᱱᱟᱜ ᱟᱠᱟᱫ, ᱯᱷᱩᱲᱩᱜ ᱯᱟᱛᱲᱟ ᱠᱚ ᱤᱫᱤ ᱠᱟᱛᱮ, ᱮᱱᱮᱡ ᱥᱮᱨᱮᱧ ᱠᱚ ᱤᱫᱤ ᱠᱟᱛᱮ, ᱡᱚᱛᱚ ᱞᱮᱠᱟᱱᱟᱜ ᱜᱮ ᱵᱟᱲᱟᱭ ᱫᱚᱨᱠᱟᱨ ᱜᱮ ᱵᱟᱝ ᱥᱮ? ᱦᱳᱭ᱾ ᱟᱨ ᱱᱟᱯᱟᱭ ᱛᱮᱜᱮ ᱮᱱᱮᱡ ᱯᱮ, ᱯᱨᱟᱭᱤᱡᱽ ᱠᱚ ᱟᱹᱰᱤ ᱜᱟᱱ ᱜᱮ ᱢᱮᱱᱟᱜ ᱟᱠᱟᱫ᱾ ᱚᱱᱟ ᱢᱟᱨᱟᱝ ᱢᱟᱨᱟᱝ, ᱟᱯᱮ ᱠᱷᱚᱱ ᱯᱩᱨᱟᱹ ᱩᱥᱩᱞ ᱩᱥᱩᱞ ᱯᱨᱟᱭᱤᱡᱽ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱫᱟ ᱛᱟᱵᱚᱱ᱾ ᱟᱵᱚ ᱯᱟᱦᱴᱟ ᱥᱮᱫ ᱠᱷᱚᱱ ᱥᱟᱨᱦᱟᱣ ᱠᱚ ᱟᱵᱚ᱾ ᱴᱷᱤᱠ ᱜᱮᱭᱟ, ᱱᱟᱯᱟᱭ ᱛᱮᱜᱮ ᱮᱱᱮᱡ ᱯᱮ, ᱦᱮᱸ ᱥᱮ? ᱛᱚ ᱢᱟ ᱡᱚᱦᱟᱨ ᱜᱮ, ᱦᱮᱸ ᱥᱮ? ᱟᱹᱛᱩ ᱢᱚᱦᱰᱟ ᱞᱟᱛᱟᱨ ᱴᱚᱞᱟ ᱡᱟᱦᱟᱸ ᱵᱟᱝ ᱨᱮ ᱢᱮᱱᱟᱜ ᱯᱮ, ᱡᱩᱫᱤ ᱚᱛᱤ ᱥᱤᱜᱷᱨᱚ ᱯᱮ ᱦᱤᱡᱩᱜᱼᱟ ᱱᱚᱰᱮ ᱯᱮᱱᱰᱮᱞ ᱥᱟᱢᱱᱟ ᱛᱮ᱾ ᱢᱚᱱᱮ ᱢᱟ ᱪᱮᱦᱮᱞ ᱵᱮᱠᱮᱞ, ᱦᱚᱲᱢᱚ ᱢᱟ ᱦᱮᱠᱮᱞ ᱰᱮᱠᱮᱞ᱾ ᱢᱚᱱᱮ ᱢᱟ ᱪᱮᱦᱮᱞ ᱵᱮᱠᱮᱞ, ᱦᱚᱲᱢᱚ ᱢᱟ ᱦᱮᱠᱮᱞ ᱰᱮᱠᱮᱞ᱾ ᱫᱮᱞᱟ ᱵᱚᱱ ᱛᱚᱵᱮ ᱠᱷᱟᱱ ᱨᱚᱢᱚᱡᱽ ᱨᱩᱥᱤᱠᱟ ᱠᱚᱲᱟ, ᱟᱹᱛᱩ ᱢᱚᱦᱚᱨᱫᱟ ᱞᱟᱛᱟᱨ ᱴᱚᱞᱟ ᱠᱚ᱾ ᱥᱮᱴᱮᱨᱚᱜ ᱟᱵᱚᱱ ᱚᱸᱰᱮ ᱜᱮ ᱛᱚᱵᱮ ᱠᱷᱟᱱ ᱮᱱᱮᱡ ᱟᱠᱷᱲᱟ ᱛᱮ᱾ ᱫᱮᱞᱟ ᱛᱚᱵᱮ ᱠᱷᱟᱱ, ᱫᱮᱞᱟ ᱵᱚᱱ᱾ ହ୍ୟାଲୋ। ହଁ, ସମସ୍ତଙ୍କୁ ଆଦର ସାଦର ନମସ୍କାର। ମୁଁ ମରଣ୍ଡାର ଗ୍ରାମ ପଞ୍ଚାୟତର ଏକ୍ସ ନାୟବ ସରପଞ୍ଚ ଶ୍ରୀ ନଗର ପାଲ ଆପଣମାନଙ୍କୁ ଅନେକ ଅନେକ ସ୍ୱାଗତ ଜଣାଉଛି। ଏଇ ତଳସାହିର ସମସ୍ତଙ୍କୁ, ବିଶେଷ କରି ଏଠି ଆୟୋଜନ କରିଥିବା ସମସ୍ତଙ୍କୁ ଆଦରର ଧନ୍ୟବାଦ ଏବଂ ଏଠି ପାର୍ଟିସିପେଟ୍ କରିଥିବା ବର୍ତ୍ତମାନ ଯେଉଁ ଚାଲିଛି ଦିଘି ଗ୍ରାମବାସୀଙ୍କୁ ଅନୁଷ୍ଠାନ ତରଫରୁ ଅନେକ ଅନେକ ଧନ୍ୟବାଦ। ଏଠି ଯେଉଁ ଉପସ୍ଥିତ ରହି ଏଠି ନାଚ ଗୀତରେ ସାମିଲ ହୋଇଛନ୍ତି ଆମ ଅନୁଷ୍ଠାନ। ᱚᱱᱠᱟ ᱜᱮ ᱛᱟᱵᱚᱱ ᱱᱚᱛᱮ ᱨᱮ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱜᱟᱯᱟᱞᱢᱟᱨᱟᱣ ᱧᱚᱜᱚᱜᱼᱟ ᱵᱚᱱ ᱥᱮ ᱚᱠᱟᱨᱮᱱ ᱠᱟᱱᱟ ᱠᱚ᱾ ᱛᱚ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱹᱛᱩ ᱫᱤᱥᱚᱢ ᱫᱚ ᱚᱠᱟᱨᱮ? ᱦᱮᱸ? ᱡᱤᱭᱟᱹᱲᱫᱟ᱾ ᱡᱤᱭᱟᱹᱲᱫᱟ᱾ ᱡᱟᱣ, ᱢᱟᱱᱮ, ᱩᱱᱟᱹᱜ ᱱᱟᱯᱟᱭ ᱟᱹᱛᱩ ᱠᱷᱚᱱᱟᱜ ᱵᱤᱱ ᱦᱮᱡ ᱟᱠᱟᱱᱟ, ᱟᱹᱰᱤ ᱵᱮᱥ᱾ ᱟᱹᱵᱤᱱ ᱫᱚ? ᱟᱹᱞᱤᱧ ᱫᱚ ᱢᱚᱭᱩᱨ᱾ ᱦᱮᱸ? ᱢᱚᱦᱚᱫᱷᱚᱨᱚ᱾ ᱚᱱᱟ ᱫᱚ ᱚᱠᱟ ᱥᱮᱫ? ᱥᱩᱞᱟᱹᱭᱯᱟᱲ ᱰᱮᱢ ᱥᱮᱫ᱾ ᱥᱩᱞᱟᱹᱭᱯᱟᱲ ᱰᱮᱢ, ᱟᱹᱰᱤ ᱡᱤᱞᱤᱧ ᱠᱷᱚᱱ ᱜᱮ ᱵᱟᱪᱮ᱾ ᱟᱹᱵᱤᱱ ᱫᱚ? ᱟᱹᱞᱤᱧ ᱫᱚ ᱵᱤᱱ ᱵᱩᱨᱩ, ᱡᱷᱟᱲᱠᱷᱚᱸᱰ᱾ ᱵᱤᱱ ᱵᱩᱨᱩ, ᱡᱷᱟᱲᱠᱷᱚᱸᱰ ᱫᱤᱥᱚᱢ ᱵᱟᱪᱮ᱾ ᱦᱟᱱᱛᱮ ᱱᱟᱛᱮ ᱨᱮᱱ ᱠᱟᱱᱟ ᱱᱟᱜ ᱯᱮ᱾ ᱟᱨ ᱟᱹᱰᱤ ᱱᱟᱯᱟᱭ ᱜᱮ, ᱪᱮᱫᱟᱜ ᱥᱮ ᱟᱯᱮ ᱫᱚ ᱮᱱᱮᱡ ᱠᱚᱯᱮ ᱟᱹᱭᱩᱨᱮᱜᱼᱟ ᱯᱟᱪᱮ? ᱟᱹᱰᱤ ᱱᱟᱯᱟᱭ ᱯᱮ ᱟᱹᱭᱩᱨᱮᱜᱼᱟ ᱪᱮ? ᱥᱮ ᱚᱠᱟ ᱞᱮᱠᱟ? ᱫᱟᱲᱮᱭᱟᱜᱼᱟ, ᱚᱱᱟ ᱠᱷᱟᱹᱛᱤᱨ ᱜᱮ ᱥᱮ ᱠᱚ ᱥᱮᱞᱮᱫ ᱠᱟᱱᱟ᱾ ᱟᱪᱪᱷᱟ᱾ ᱟᱨ ᱱᱚᱜᱼᱚ ᱱᱚᱝᱠᱟ ᱱᱚᱰᱮ ᱱᱟᱜ ᱥᱮᱞᱮᱫ ᱨᱮ ᱢᱮᱱᱟᱜ ᱟᱠᱟᱫ ᱵᱚᱱᱟ, ᱡᱟᱦᱟᱸ ᱪᱮ ᱱᱚᱰᱮ ᱱᱚᱣᱟ ᱢᱚᱨᱰᱟ, ᱱᱚᱣᱟ ᱞᱟᱛᱟᱨ ᱴᱚᱞᱟ, ᱱᱚᱰᱮ ᱡᱟᱦᱟᱸ ᱪᱮ ᱞᱟᱜᱽᱲᱮ ᱮᱱᱮᱡ ᱟᱠᱷᱲᱟ ᱨᱮ᱾ ᱛᱚ ᱮᱱᱮᱡ ᱢᱟ ᱜᱚᱴᱟ ᱧᱤᱫᱟᱹ ᱜᱮᱯᱮ ᱮᱱᱮᱡ ᱠᱮᱜᱼᱟ ᱯᱟᱪᱮ? ᱛᱚ ᱚᱠᱟ ᱞᱮᱠᱟ ᱵᱩᱡᱷᱟᱹᱜ ᱠᱟᱱᱟ? ᱱᱟᱯᱟᱭ ᱜᱮ, ᱵᱮᱥ ᱜᱮ᱾ ᱦᱮᱸ? ᱱᱟᱯᱟᱭ ᱜᱮ, ᱵᱮᱥ ᱜᱮ᱾ ᱨᱟᱹᱥᱠᱟᱹ ᱜᱮ ᱥᱮ? ᱦᱚᱸ᱾ ᱚᱱᱠᱟ ᱨᱮᱭᱟᱲ ᱠᱚ ᱵᱟᱭ ᱵᱩᱡᱷᱟᱹᱜ ᱠᱟᱱᱟ? ᱨᱮᱭᱟᱲ ᱫᱚ ᱵᱩᱡᱷᱟᱹᱜ ᱠᱟᱱ ᱜᱮᱭᱟ, ᱮᱱᱮᱡ ᱡᱚᱠᱷᱚᱱ ᱫᱚ ᱵᱟᱭ ᱵᱩᱡᱷᱟᱹᱜ ᱠᱟᱱᱟ᱾ ᱮᱱᱮᱡ ᱠᱟᱱ ᱠᱷᱟᱱ ᱫᱚ ᱮᱱᱮᱡ ᱜᱮ᱾ ᱨᱮᱭᱟᱲ ᱵᱩᱡᱷᱟᱹᱜ ᱠᱟᱱᱟ᱾ ᱨᱟᱹᱥᱠᱟᱹ ᱡᱟᱞᱟ ᱫᱚ ᱵᱟᱝ ᱥᱮ? ᱦᱮᱸ᱾ ᱟᱪᱪᱷᱟ᱾ ᱟᱨ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱫ ᱱᱚᱰᱮ ᱨᱮᱱ ᱠᱚᱢᱤᱴᱤ ᱠᱚᱲᱟ ᱠᱚ, ᱟᱠᱷᱲᱟ ᱠᱚ ᱪᱮᱫ ᱞᱮᱠᱟ? ᱟᱹᱰᱤ ᱱᱟᱯᱟᱭ᱾ ᱱᱟᱯᱟᱭ ᱜᱮ ᱥᱮ? ᱦᱚᱸ᱾ ᱡᱟᱦᱟᱸ ᱪᱮ ᱥᱟᱭᱤᱰ ᱠᱚᱛᱮ ᱞᱟᱭᱤᱴ ᱠᱚ ᱥᱟᱶᱛᱮ ᱡᱟᱦᱟᱸ ᱱᱚᱣᱟ ᱟᱠᱷᱲᱟ ᱠᱚ? ᱟᱹᱞᱤᱧ ᱵᱚᱭᱦᱟ᱾ ᱯᱩᱨᱟᱹ ᱱᱟᱯᱟᱭ ᱜᱮ᱾ ᱟᱨ ᱵᱷᱤᱲ ᱵᱷᱟᱲ ᱠᱚ ᱪᱮᱫ ᱞᱮᱠᱟ ᱵᱩᱡᱷᱟᱹᱜ ᱠᱟᱱᱟ? ᱵᱷᱤᱲ ᱪᱮᱫ ᱞᱮᱠᱟ ᱵᱤᱱ ᱵᱩᱡᱷᱟᱹᱣ ᱠᱮᱜᱼᱟ ᱱᱚᱰᱮ? ᱯᱩᱨᱟᱹ ᱵᱷᱤᱲ ᱟᱠᱟᱱᱟ᱾ ᱯᱩᱨᱟᱹ ᱵᱷᱤᱲ ᱜᱮ ᱥᱮ? ᱟᱹᱵᱤᱱᱟᱜ ᱨᱩ ᱟᱲᱟᱝ ᱟᱨ 5 ᱵᱚᱨᱥᱚ ᱯᱚᱨᱮ ᱛᱟᱦᱚᱸ ᱱᱚᱝᱠᱟ ᱵᱟᱡᱟᱣ ᱵᱤᱱ᱾ ᱛᱟᱦᱚᱸ ᱠᱚ ᱵᱷᱤᱲᱚᱜᱼᱟ ᱵᱟᱪᱮ? ᱡᱟᱦᱟᱸ ᱡᱮ ᱟᱨ ᱚᱱᱟ ᱠᱷᱚᱱ ᱰᱚᱵᱚᱞ ᱨᱟᱹᱥᱠᱟᱹ ᱦᱩᱭᱩᱜᱼᱟ᱾ ᱨᱳᱢᱟᱱᱴᱤᱠ᱾ ᱟᱨ ᱱᱚᱝᱠᱟ ᱜᱮ ᱪᱮᱫ? ᱮᱱᱮᱡ ᱥᱮᱨᱮᱧ ᱠᱚᱨᱮ ᱱᱚᱝᱠᱟ ᱜᱮ ᱯᱨᱟᱭᱤᱡᱽ ᱠᱚ ᱫᱚᱦᱚᱭ ᱢᱟ᱾ ᱦᱚᱸ᱾ ᱤᱱᱟᱹ ᱫᱚ ᱢᱟᱱᱮ ᱡᱚᱛᱚ ᱦᱚᱲ ᱜᱮᱵᱚ ᱥᱮᱴᱮᱨᱚᱜᱼᱟ ᱵᱟᱪᱮ? ᱮᱱᱮᱡ ᱥᱮᱨᱮᱧ ᱟᱵᱚᱱ, ᱨᱟᱹᱥᱠᱟᱹᱭᱟᱵᱚᱱ ᱵᱟᱪᱮ? ᱦᱳᱭ᱾ ᱟᱨ ᱟᱯᱮ ᱢᱟ ᱱᱟᱜ ᱪᱮᱫ ᱞᱤᱧ ᱢᱮᱱᱟ, ᱫᱤᱥᱚᱢ ᱟᱠᱟᱫ ᱯᱮ, ᱟᱹᱰᱤ ᱱᱟᱯᱟᱭ ᱜᱮ ᱵᱟᱪᱮ? ᱦᱳᱭ᱾ ᱟᱨ ᱪᱮᱫ ᱞᱤᱧ ᱢᱮᱱᱟ, ᱟᱯᱮᱭᱟᱜ ᱞᱮᱸᱜᱟ ᱛᱤ ᱨᱮ ᱢᱮᱲᱦᱮᱫ ᱥᱟᱠᱚᱢ ᱢᱮᱱᱟᱜ ᱜᱮᱭᱟ ᱪᱮ? ᱦᱚᱸ, ᱢᱮᱱᱟᱜ ᱜᱮᱭᱟ᱾ ᱢᱮᱱᱟᱜᱼᱟ ᱵᱟᱪᱮ? ᱛᱚ ᱠᱩᱠᱞᱤ ᱛᱟᱦᱮᱱ ᱠᱟᱱᱟ, ᱚᱱᱟᱨᱮ ᱛᱤᱱᱟᱹᱜ ᱴᱤ ᱜᱟᱨ ᱢᱮᱱᱟᱜ ᱟᱠᱟᱫᱼᱟ? ᱯᱮᱭᱟ᱾ ᱯᱮᱭᱟ? ᱢᱚᱬᱮ ᱜᱚᱴᱮᱡ᱾ ᱦᱮᱸ? ᱢᱟᱥᱮ ᱡᱮ ᱯᱮᱭᱟ ᱜᱮ ᱥᱮ? ᱟᱹᱵᱤᱱ ᱟᱵᱟᱨ ᱚᱠᱟ ᱞᱮᱠᱟᱨᱮ ᱢᱚᱬᱮ ᱜᱚᱴᱮᱡ ᱦᱮᱱᱟᱜ ᱞᱟᱹᱭ ᱵᱤᱱ? ᱯᱮᱭᱟ ᱜᱮ᱾ ᱚᱱᱟ ᱨᱮᱱᱟᱜ ᱢᱮᱱᱮᱛ ᱯᱮ ᱞᱟᱹᱭ ᱠᱮᱭᱟ, ᱢᱟᱱᱮ ᱪᱮᱫ? ᱦᱮᱸ? ᱴᱷᱤᱠ ᱜᱮᱭᱟ, ᱞᱟᱹᱯᱟᱹᱭᱟᱵᱚᱱ ᱚᱱᱟ ᱠᱚᱫᱚ᱾ ᱪᱮᱫ ᱫᱚᱨᱠᱟᱨ ᱠᱟᱱ ᱜᱮᱭᱟ, ᱵᱟᱲᱟᱭ ᱫᱚᱨᱠᱟᱨ ᱠᱟᱱ ᱜᱮᱭᱟ᱾ ᱪᱮᱫ ᱞᱟᱹᱜᱤᱫ ᱯᱮᱭᱟ ᱜᱟᱨ? ᱪᱮᱫ ᱞᱟᱹᱜᱤᱫ ᱵᱟᱨᱭᱟ ᱵᱟᱭ ᱜᱟᱨᱟ? ᱟᱨ ᱡᱩᱫᱤ ᱯᱮᱭᱟ ᱜᱟᱨ ᱟᱠᱟᱱᱟ, ᱛᱚ ᱚᱱᱟ ᱨᱮᱱᱟᱜ ᱢᱮᱱᱮᱛ ᱢᱟ ᱛᱟᱦᱮᱱ ᱜᱮᱭᱟ ᱪᱮ? ᱠᱟᱨᱚᱱ ᱢᱟ ᱛᱟᱦᱮᱱ ᱜᱮᱭᱟ ᱵᱟᱪᱮ? ᱟᱨ ᱱᱚᱣᱟ ᱠᱚᱨᱮ ᱢᱟ ᱯᱨᱟᱭᱤᱡᱽ ᱠᱚ ᱢᱮᱱᱟᱜ ᱟᱠᱟᱫ, ᱛᱚ ᱯᱨᱟᱭᱤᱡᱽ ᱠᱚ ᱧᱟᱢ ᱞᱮᱠᱟ ᱚᱠᱟ ᱞᱮᱠᱟ ᱵᱩᱡᱷᱟᱹᱜ ᱠᱟᱱᱟ ᱪᱮ ᱵᱟᱝ ᱜᱮ? ᱵᱩᱡᱷᱟᱹᱜ ᱠᱟᱱ ᱜᱮᱭᱟ ᱪᱮ? ᱟᱪᱪᱷᱟ, ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱞᱟᱹᱭ ᱵᱟᱲᱟ ᱠᱮᱜᱼᱟ ᱱᱟᱜ ᱠᱚ ᱛᱟᱵᱚᱱ, ᱟᱹᱰᱤ ᱱᱟᱯᱟᱭ ᱜᱮ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚᱱ ᱪᱟᱞ ᱟᱠᱚ ᱠᱟᱱᱟ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱱᱚᱰᱮ ᱡᱟᱦᱟᱱᱟᱜ ᱵᱚᱱ ᱧᱮᱞᱮᱫ ᱠᱚ ᱛᱟᱵᱚᱱ, ᱱᱚᱛᱮ ᱨᱮ ᱱᱩᱠᱩ ᱵᱟᱹᱦᱩ ᱠᱩᱲᱤ ᱢᱮᱱᱟᱜ ᱟᱠᱟᱫ ᱠᱚᱣᱟ᱾ ᱱᱩᱠᱩ ᱫᱚ ᱡᱚᱛᱚ ᱮᱱᱮᱡ ᱟᱹᱭᱩᱨ ᱠᱚᱜᱮ, ᱟᱫᱚ ᱢᱤᱫ ᱫᱷᱟᱣ ᱛᱮ ᱱᱟᱜ ᱠᱚ ᱮᱱᱮᱡ ᱦᱚᱪᱚᱭᱮᱫ ᱠᱚᱣᱟ᱾ ᱛᱚ ᱱᱩᱠᱩ ᱵᱷᱤᱛᱤᱨ ᱠᱷᱚᱱ ᱜᱮ ᱱᱟᱜ ᱠᱚ ᱵᱟᱪᱷᱚᱱ ᱠᱚᱣᱟ, ᱚᱠᱚᱭ ᱠᱚᱫᱚ ᱱᱟᱜ ᱥᱤᱨᱯᱟᱹ ᱨᱮᱱᱟᱜ ᱠᱚ ᱦᱚᱠᱫᱟᱨᱚᱜᱼᱟ᱾ ᱟᱵᱚ ᱯᱟᱦᱴᱟ ᱥᱮᱫ ᱠᱷᱚᱱ ᱥᱟᱭᱠᱮᱞ ᱡᱟᱦᱟᱸ ᱠᱟᱱᱟ ᱛᱟᱵᱚᱱ, ᱯᱮᱲᱟ ᱦᱚᱲ ᱵᱟᱹᱦᱩ᱾ ᱥᱮᱠᱮᱱᱰ ᱯᱨᱟᱭᱤᱡᱽ ᱮᱢᱟ ᱫᱮᱵᱤᱱ ᱪᱟᱞᱮ ᱜᱷᱚᱱᱚᱥᱭᱟᱢ ᱴᱩᱰᱩ, 11 ᱢᱟᱨᱟᱱᱰᱤ, ᱥᱤ.ᱮᱭᱤᱪ.ᱮᱯᱷ᱾ ᱱᱚᱣᱟ ᱫᱚ ᱛᱮᱥᱟᱨ ᱥᱤᱨᱯᱟᱹ ᱠᱟᱱᱟ ᱛᱟᱵᱚᱱ᱾ ᱰᱨᱮᱥᱤᱝ ᱴᱮᱵᱩᱞ ᱦᱟᱸᱜ ᱠᱚ ᱮᱢ ᱪᱟᱞ ᱟᱠᱟᱫ ᱠᱤᱱᱟ᱾ ᱟᱹᱰᱤ ᱢᱟᱨᱟᱝ ᱯᱨᱟᱭᱤᱡᱽ ᱟᱹᱠᱤᱱ ᱠᱷᱚᱱᱟᱜ ᱢᱤᱫ ᱢᱩᱠᱷ ᱵᱟᱹᱦᱩ ᱠᱩᱲᱤ ᱯᱟᱥᱴᱟ᱾ ᱡᱟᱦᱟᱸ ᱫᱚ ᱱᱚᱣᱟ ᱥᱤᱨᱯᱟᱹ ᱠᱚ ᱮᱢ ᱪᱟᱞ ᱟᱠᱟᱫ ᱠᱤᱱᱟ ᱛᱟᱵᱚᱱ ᱱᱩᱠᱤᱱ ᱯᱮ ᱦᱚᱲ᱾ ᱱᱚᱣᱟ ᱫᱚ ᱱᱟᱯᱟᱭ ᱞᱩᱠ ᱨᱮᱱᱟᱜ ᱥᱤᱨᱯᱟᱹ ᱠᱟᱱᱟ ᱛᱟᱵᱚᱱ, ᱮᱛᱚᱦᱚᱵ ᱥᱤᱨᱯᱟᱹ ᱯᱷᱟᱨᱥᱴ ᱯᱨᱟᱭᱤᱡᱽ ᱱᱚᱣᱟ ᱥᱟᱭᱠᱮᱞ ᱦᱟᱸᱜ ᱠᱚ ᱮᱢ ᱪᱟᱞ ᱟᱠᱟᱫ ᱠᱤᱱᱟ᱾ ᱦᱚᱸ, ᱡᱮᱛᱮ ᱦᱚᱲ ᱛᱮᱜᱮ ᱥᱟᱨᱦᱟᱣ ᱧᱚᱜ ᱠᱤᱱ ᱢᱟ᱾ ᱟᱹᱰᱤ ᱢᱟᱨᱟᱝ ᱯᱨᱟᱭᱤᱡᱽ ᱠᱟᱱᱟ᱾ ᱥᱤᱨᱯᱟᱹ ᱠᱚ ᱪᱟᱞᱟᱭ ᱠᱟᱱᱟ ᱛᱟᱵᱚᱱ ᱱᱩᱭ ᱯᱮᱲᱟ ᱦᱚᱲ᱾ ᱱᱚᱣᱟ ᱫᱚ ᱱᱟᱯᱟᱭ ᱞᱩᱠ ᱨᱮᱱᱟᱜ ᱫᱚᱥᱟᱨ ᱥᱤᱨᱯᱟᱹ ᱰᱨᱮᱥᱤᱝ ᱴᱮᱵᱩᱞ ᱨᱮᱱᱟᱜ ᱠᱚ ᱮᱢ ᱪᱟᱞ ᱟᱠᱟᱫ ᱠᱤᱱᱟ᱾ ᱱᱚᱣᱟ ᱠᱩᱲᱤ ᱯᱟᱥᱴᱟ ᱯᱨᱟᱭᱤᱡᱽ ᱠᱟᱱᱟ᱾ ᱛᱚ ᱱᱚᱣᱟ ᱥᱤᱨᱯᱟᱹ ᱨᱮᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱚᱣᱟ ᱫᱚ ᱛᱮᱥᱟᱨ ᱥᱤᱨᱯᱟᱹ, ᱱᱚᱣᱟ ᱱᱟᱯᱟᱭ ᱞᱩᱠ ᱨᱮᱱᱟᱜ ᱰᱨᱮᱥᱤᱝ ᱴᱮᱵᱩᱞ ᱜᱮ ᱱᱟᱦᱟᱜ ᱠᱚ ᱮᱢ ᱪᱟᱞ ᱟᱹᱠᱤᱱ ᱠᱟᱱᱟ᱾ ᱱᱤᱛᱚᱜ ᱡᱟᱦᱟᱸ ᱱᱚᱛᱮ ᱱᱟᱦᱟᱜ ᱛᱟᱵᱚᱱ ᱱᱩᱭᱮ ᱡᱚᱦᱟᱨ ᱵᱟᱲᱟᱭᱟ, ᱱᱩᱭ ᱫᱚ ᱫᱚᱥᱟᱨ ᱥᱤᱨᱯᱟᱹᱭ ᱧᱟᱢ ᱟᱠᱟᱫᱼᱟ᱾ ᱮᱱᱮᱡ ᱟᱹᱭᱩᱨ ᱨᱮᱱᱟᱜ ᱱᱚᱣᱟ ᱰᱨᱮᱥᱤᱝ ᱴᱮᱵᱩᱞ ᱱᱟᱦᱟᱜ ᱠᱚ ᱮᱢ ᱪᱟᱞ ᱟᱠᱟᱫᱮᱭᱟ᱾ ᱱᱤᱛᱚᱜ ᱡᱟᱦᱟᱸᱭ ᱱᱩᱭ ᱯᱮᱲᱟ ᱦᱚᱲ ᱠᱚ ᱮᱢ ᱪᱟᱞᱟᱭ ᱠᱟᱱᱟ ᱱᱚᱣᱟ ᱥᱤᱨᱯᱟᱹ, ᱱᱚᱣᱟ ᱫᱚ ᱮᱱᱮᱡ ᱟᱹᱭᱩᱨ ᱨᱮᱱᱟᱜ ᱛᱮᱥᱟᱨ ᱥᱤᱨᱯᱟᱹ, ᱱᱚᱣᱟ ᱫᱚ ᱰᱟᱺᱜᱩᱣᱟᱹ ᱠᱩᱲᱤ ᱯᱟᱥᱴᱟ᱾ ᱰᱟᱺᱜᱩᱣᱟᱹ ᱠᱩᱲᱤ ᱟᱡ ᱠᱷᱚᱱᱟᱜ ᱦᱚᱸ ᱟᱪᱪᱷᱟ, 1-2-3 ᱵᱤᱛᱟᱹ ᱩᱥᱩᱞ, ᱩᱱᱟᱹᱜ ᱢᱟᱨᱟᱝ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱭ ᱠᱟᱱᱟ᱾ ᱟᱹᱰᱤ ᱱᱟᱯᱟᱭ ᱥᱤᱨᱯᱟᱹ ᱠᱚ ᱮᱢ ᱪᱟᱞᱟᱭ ᱠᱟᱱᱟ ᱛᱟᱵᱚᱱ᱾ ᱱᱚᱣᱟ ᱫᱚ ᱱᱟᱯᱟᱭ ᱞᱩᱠ ᱨᱮᱱᱟᱜ ᱮᱛᱚᱦᱚᱵ ᱥᱤᱨᱯᱟᱹ ᱥᱟᱭᱠᱮᱞ ᱱᱟᱦᱟᱜ ᱠᱚ ᱮᱢ ᱪᱟᱞᱟᱭ ᱠᱟᱱᱟ ᱱᱩᱭ ᱯᱮᱲᱟ ᱦᱚᱲ ᱰᱟᱺᱜᱩᱣᱟᱹ ᱠᱩᱲᱤ ᱯᱟᱥᱴᱟ᱾ ᱛᱚ ᱟᱹᱰᱤ ᱱᱟᱯᱟᱭ ᱜᱮ ᱡᱟᱣ ᱥᱤᱨᱯᱟᱹ ᱠᱚᱢᱟ ᱱᱟᱜ ᱠᱚ ᱮᱢᱟ ᱠᱚ ᱠᱟᱱᱟ᱾ ᱟᱪᱪᱷᱟ, ᱟᱹᱰᱤ ᱛᱟᱲᱟᱛᱟᱲᱤ ᱜᱮ, ᱦᱮᱸ ᱥᱮ? ᱛᱚ ᱱᱚᱛᱮ ᱱᱟᱜ ᱱᱩᱭ ᱯᱮᱲᱟ ᱦᱚᱲ ᱢᱮᱱᱟᱜ ᱟᱠᱟᱫᱮᱭᱟ, ᱜᱟᱯᱟᱞ ᱢᱟᱨᱟᱣ ᱧᱚᱜᱚᱜᱼᱟ ᱵᱚ, ᱚᱠᱟ ᱨᱤᱱᱤᱡ ᱠᱟᱱᱟᱭ᱾ ᱟᱨ ᱱᱚᱣᱟ ᱛᱟᱵᱚᱱ ᱟᱹᱰᱤ ᱱᱟᱯᱟᱭ, ᱟᱹᱰᱤ ᱥᱟᱭᱠᱮᱞ ᱱᱟᱜ ᱠᱚ ᱮᱢ ᱟᱠᱟᱫᱟ, ᱟᱹᱰᱤ ᱪᱮᱦᱨᱟ ᱧᱮᱞᱚᱜ ᱠᱟᱱᱟ᱾ ᱛᱚ ᱴᱷᱤᱠ ᱜᱮᱭᱟ, ᱨᱚᱯᱚᱲ ᱵᱟᱲᱟ ᱧᱚᱜᱚᱜᱼᱟ ᱵᱚ, ᱚᱠᱟ ᱥᱤᱨᱯᱟᱹ ᱱᱟᱜ ᱮ ᱧᱟᱢ ᱟᱠᱟᱫᱼᱟ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱡᱚᱥᱯᱩᱨ᱾ ᱡᱚᱥᱯᱩᱨ᱾ ᱧᱩᱛᱩᱢ ᱛᱟᱵᱤᱱ? ᱥᱳᱱᱟᱞᱤ ᱦᱟᱸᱥᱫᱟ᱾ ᱟᱪᱪᱷᱟ᱾ ᱟᱪᱪᱷᱟ, ᱱᱚᱣᱟ ᱥᱤᱨᱯᱟᱹ ᱵᱤᱱ ᱧᱟᱢ ᱟᱠᱟᱫᱼᱟ, ᱱᱚᱣᱟ ᱫᱚ ᱪᱮᱫ ᱨᱮᱵᱤᱱ ᱧᱟᱢ ᱟᱠᱟᱫᱼᱟ? ᱮᱱᱮᱡ ᱟᱹᱭᱩᱨ ᱨᱮ᱾ ᱮᱱᱮᱡ ᱟᱹᱭᱩᱨ ᱨᱮ? ᱦᱳᱭ᱾ ᱮᱛᱚᱦᱚᱵ ᱥᱤᱨᱯᱟᱹ? ᱦᱳᱭ᱾ ᱟᱪᱪᱷᱟ᱾ ᱛᱚ ᱡᱟᱦᱳ ᱠᱚᱢᱤᱴᱤ ᱠᱚ ᱩᱱᱟᱹᱜ ᱪᱮᱦᱨᱟ ᱠᱚ ᱧᱮᱞ ᱠᱮᱫ ᱵᱤᱱᱟ ᱮᱱᱮᱡ ᱨᱮ, ᱚᱱᱟ ᱤᱫᱤ ᱠᱟᱛᱮ ᱱᱚᱣᱟ ᱥᱤᱨᱯᱟᱹ ᱠᱚ ᱮᱢ ᱪᱟᱞᱟᱫ ᱵᱤᱱᱟ, ᱛᱚ ᱪᱮᱫ ᱞᱮᱠᱟ ᱵᱤᱱ ᱵᱩᱡᱷᱟᱹᱣᱮᱫᱼᱟ ᱢᱚᱱᱮ ᱠᱚᱨᱮ, ᱡᱤᱣᱤ ᱠᱚᱨᱮ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱨᱟᱹᱥᱠᱟᱹ ᱜᱮ? ᱨᱟᱹᱥᱠᱟᱹ ᱜᱮ? ᱦᱳᱭ᱾ ᱛᱚ ᱚᱱᱠᱟ ᱢᱟᱲᱟᱝ ᱠᱚ ᱵᱤᱱ ᱧᱟᱢ ᱵᱟᱲᱟ ᱟᱠᱟᱫ ᱮᱴᱟᱜ ᱠᱚᱨᱮ? ᱵᱟᱝ ᱜᱮ, ᱱᱚᱰᱮ ᱜᱮ᱾ ᱱᱚᱰᱮ ᱜᱮ ᱮᱛᱚᱦᱚᱵ ᱥᱤᱨᱯᱟᱹ? ᱦᱳᱭ᱾ ᱟᱪᱪᱷᱟ᱾ ᱡᱟᱦᱳ ᱱᱚᱜᱼᱚ ᱱᱚᱝᱠᱟ ᱥᱟᱭᱠᱮᱞ ᱠᱚ ᱮᱢ ᱪᱟᱞᱟᱫ ᱵᱤᱱᱟ, ᱚᱱᱟ ᱟᱹᱰᱤ ᱱᱟᱯᱟᱭ᱾ ᱛᱚ ᱱᱚᱰᱮ ᱫᱚ ᱚᱠᱟ ᱞᱮᱠᱟ ᱯᱮᱲᱟ ᱢᱮᱱᱟᱜ ᱠᱚᱣᱟ? ᱦᱳᱭ᱾ ᱚᱠᱟ ᱞᱮᱠᱟ? ᱱᱚᱰᱮ ᱫᱚ ᱟᱭᱳᱣᱟᱜ ᱢᱟᱢᱚ ᱚᱲᱟᱜ᱾ ᱟᱭᱳᱣᱟᱜ ᱢᱟᱢᱚ ᱚᱲᱟᱜ, ᱟᱪᱪᱷᱟ᱾ ᱦᱳᱭ᱾ ᱟᱪᱪᱷᱟ᱾ ᱟᱨ ᱱᱚᱜᱼᱚ ᱱᱚᱝᱠᱟ ᱱᱟᱜ ᱡᱟᱦᱟᱸ ᱥᱮ ᱟᱹᱰᱤ ᱱᱟᱯᱟᱭ ᱱᱟᱜ ᱵᱤᱱ ᱮᱱᱮᱡ ᱠᱮᱫ ᱛᱮ ᱱᱚᱣᱟ ᱥᱤᱨᱯᱟᱹ ᱱᱟᱜ ᱠᱚ ᱮᱢ ᱪᱟᱞᱟᱜ ᱵᱤᱱᱟ᱾ ᱡᱚᱛᱚ ᱪᱮᱫ ᱠᱷᱚᱱᱟᱜ ᱵᱤᱱ ᱪᱮᱠᱟᱭᱟ? ᱟᱹᱵᱤᱱ ᱫᱚ ᱯᱟᱲᱦᱟᱜ ᱠᱟᱱᱟ ᱵᱤᱱ? ᱦᱳᱭ, ᱯᱟᱲᱦᱟᱜ ᱠᱟᱱᱟ᱾ ᱛᱤᱱᱟᱹᱜ ᱨᱮ? Plus 3 final year. Plus 3 final year? ᱦᱳᱭ᱾ Final year. ᱚᱠᱟᱨᱮ? ᱛᱟᱲᱜᱟ᱾ ᱛᱟᱲᱜᱟ, ᱟᱪᱪᱷᱟ, ᱟᱹᱰᱤ ᱱᱟᱯᱟᱭ ᱜᱮ᱾ ᱟᱨ ᱟᱵᱚᱣᱟᱜ ᱚᱞ ᱯᱟᱲᱦᱟᱣ ᱫᱚᱵᱤᱱ ᱵᱟᱲᱟᱭ ᱟᱠᱟᱫ ᱪᱮ ᱵᱟᱝ? ᱚᱞ ᱪᱤᱠᱤ? ᱵᱟᱝ, ᱠᱚᱢ ᱥᱚᱢ᱾ ᱠᱚᱢ ᱥᱚᱢ? ᱦᱳᱭ᱾ ᱛᱚ ᱪᱮᱫᱚᱜ ᱵᱤᱱ, ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱟᱵᱚᱣᱟᱜ ᱠᱟᱱᱟ ᱢᱟᱱᱮ ᱵᱟᱵᱚ ᱟᱫᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱟᱵᱚᱣᱟᱜ ᱥᱟᱞᱟᱜ ᱡᱟᱦᱟᱸ ᱡᱚᱯᱲᱟᱣ ᱢᱮᱱᱟᱜ ᱟᱠᱟᱫ, ᱵᱚᱸᱜᱟ ᱵᱩᱨᱩ ᱦᱩᱭᱮᱱ ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫ, ᱢᱤᱫ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱵᱟᱲᱟᱭ ᱞᱮᱠᱟᱱ ᱡᱤᱱᱤᱥ ᱢᱮᱱᱟᱜ ᱟᱠᱟᱫ, ᱪᱮᱫ ᱫᱚᱨᱠᱟᱨ ᱠᱟᱱ ᱜᱮᱭᱟ, ᱦᱳᱭ ᱥᱮ? ᱦᱳᱭ᱾ ᱟᱨ ᱪᱮᱫ ᱞᱮᱠᱟ ᱱᱚᱰᱮ ᱫᱚᱥᱚᱱ ᱡᱤᱞ ᱠᱚᱠᱚ ᱮᱢᱟᱫ ᱵᱤᱱᱟ, ᱪᱮᱫ ᱞᱮᱠᱟ? ᱵᱮᱥ ᱜᱮᱠᱚ ᱯᱩᱨᱟᱹ ᱵᱮᱥ ᱜᱮ? ᱦᱳᱭ᱾ ᱯᱩᱨᱟᱹ ᱢᱟᱱᱮ ᱯᱷᱩᱲᱩᱜ ᱯᱮᱨᱮᱡ ᱛᱚ? ᱦᱳᱭ᱾ ᱦᱮᱸ, ᱨᱟᱥᱮ ᱨᱟᱥᱮ? ᱵᱟᱝ, ᱯᱷᱩᱲᱩᱜ ᱯᱮᱨᱮᱡ ᱜᱮ, ᱡᱤᱞ ᱡᱤᱞ ᱯᱩᱨᱟᱹ ᱥᱚᱠᱛᱚ ᱜᱮ, ᱦᱳᱭ ᱥᱮ? ᱦᱳᱭ᱾ ᱟᱪᱪᱷᱟ, ᱟᱨ ᱚᱱᱠᱟ ᱱᱚᱣᱟ ᱢᱟᱲᱟᱝ ᱮᱴᱟᱜ ᱠᱚᱨᱮ ᱥᱮᱱ ᱵᱟᱲᱟ ᱦᱩᱭ ᱞᱮᱱᱟ ᱫᱚᱥᱚᱱ ᱡᱤᱞ ᱡᱚᱢ? ᱵᱟᱝ, ᱱᱚᱰᱮ ᱜᱮ᱾ ᱱᱚᱰᱮ ᱜᱮ, ᱟᱪᱪᱷᱟ᱾ ᱟᱨ ᱱᱚᱝᱠᱟ ᱪᱮᱫ ᱫᱚᱥᱚᱱ ᱠᱚ ᱢᱮᱱᱟᱜ ᱟᱠᱟᱫ, ᱵᱟᱲᱟᱭ ᱟᱠᱟᱫ ᱵᱤᱱ? ᱵᱟᱝ ᱜᱮ᱾ ᱦᱮᱸ? ᱵᱟᱹᱧ ᱵᱟᱰᱟᱭᱟ᱾ ᱱᱚᱰᱮ ᱫᱚ ᱚᱠᱟ ᱫᱚᱥᱚᱱ ᱢᱮᱱᱟᱜ ᱟᱠᱟᱫ? ᱪᱮᱫ ᱫᱚᱥᱚᱱ? ᱱᱚᱰᱮ ᱫᱚ ᱢᱟᱜ ᱢᱚᱬᱮ᱾ ᱢᱟᱜ ᱢᱚᱬᱮ? ᱦᱳᱭᱛᱚ᱾ ᱢᱟᱨᱟᱝᱟᱜ ᱥᱮ ᱦᱩᱰᱤᱧᱟᱜ? ᱢᱟᱨᱟᱝᱟᱜ᱾ ᱦᱳᱭ᱾ ᱟᱨ ᱚᱱᱠᱟ ᱪᱮᱫ ᱫᱚᱥᱚᱱ ᱢᱮᱱᱟᱜᱼᱟ? ᱢᱮᱨᱚᱢ᱾ ᱢᱮᱨᱚᱢ ᱫᱚᱥᱚᱱ᱾ ᱟᱨ? ᱵᱟᱹᱧ ᱵᱟᱰᱟᱭᱟ᱾ ᱵᱟᱝᱜᱮ᱾ ᱟᱸᱡᱚᱢ ᱟᱠᱟᱫ ᱵᱤᱱ ᱠᱟᱰᱟ ᱫᱚᱥᱚᱱ? ᱵᱟᱝ᱾ ᱠᱟᱰᱟ ᱫᱚᱥᱚᱱ ᱦᱚᱸ ᱯᱟᱨᱟ ᱢᱮᱱᱟᱜᱼᱟ᱾ ᱟᱨ ᱚᱱᱠᱟ ᱫᱚᱥᱚᱱ ᱵᱟᱲᱟ ᱟᱠᱟᱱ ᱜᱮᱭᱟ ᱠᱚ ᱟᱹᱰᱤ ᱜᱟᱱ ᱟᱹᱛᱩ ᱠᱚᱨᱮ ᱦᱚᱸ᱾ ᱵᱟᱹᱧ ᱵᱟᱰᱟᱭᱟ᱾ ᱵᱟᱹᱵᱤᱱ ᱵᱟᱰᱟᱭ ᱟᱠᱟᱫᱼᱟ? ᱦᱳᱭ᱾ ᱟᱪᱪᱷᱟ, ᱮᱱᱠᱷᱟᱱ ᱱᱚᱣᱟ ᱫᱚ ᱚᱠᱟ ᱵᱚᱸᱜᱟ ᱨᱮᱠᱚ ᱫᱚᱥᱚᱱᱟ, ᱚᱱᱟ ᱵᱤᱱ ᱞᱟᱹᱭ ᱠᱮᱭᱟ? ᱪᱮᱫ ᱱᱟᱦᱟᱜ? ᱱᱚᱣᱟ ᱫᱚᱥᱚᱱ, ᱦᱳᱭ᱾ ᱰᱤᱥᱮᱢᱵᱚᱨ ᱨᱮᱜᱮ᱾ ᱦᱳᱭᱛᱚ, ᱱᱚᱣᱟ ᱚᱠᱟ ᱵᱚᱸᱜᱟ ᱨᱮ ᱟᱵᱚ ᱛᱮ? ᱚᱱᱟ ᱢᱟ ᱤᱝᱞᱤᱥ ᱛᱮᱵᱤᱱ ᱞᱟᱹᱭᱮᱜᱼᱟ᱾ ᱠᱩᱱᱟᱹᱢᱤ ᱨᱮ᱾ ᱦᱳᱭ, ᱠᱩᱱᱟᱹᱢᱤ ᱫᱚ ᱵᱚᱸᱜᱟ ᱢᱮᱱᱟᱜ ᱟᱠᱟᱫ ᱪᱮ? ᱟᱵᱚᱣᱟᱜ ᱛᱮ ᱪᱮᱫ ᱞᱮᱠᱟ ᱵᱚᱸᱜᱟ ᱠᱚ ᱦᱤᱥᱟᱹᱵᱟ? ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱚᱱᱠᱟ ᱢᱮᱱᱟᱜ ᱟᱠᱟᱫ᱾ ᱵᱟᱹᱵᱤᱱ ᱵᱟᱲᱟᱭ ᱟᱠᱟᱫ ᱪᱮ? ᱟᱵᱚᱣᱟᱜ ᱛᱮᱫᱚ ᱪᱮᱫᱚᱜ ᱵᱤᱱ ᱜᱮ, ᱪᱮᱫ ᱫᱚᱨᱠᱟᱨ ᱠᱟᱱ ᱜᱮᱭᱟ᱾ ᱦᱳᱭ ᱪᱮ ᱵᱟᱝ ᱜᱮ? ᱦᱳᱭ᱾ ᱦᱮᱸ ᱥᱮ? ᱡᱟᱦᱟᱸ ᱛᱤᱱᱟᱹᱜ ᱜᱮ ᱢᱮᱱᱟᱜ ᱟᱠᱟᱫ ᱛᱟᱵᱚᱱ ᱱᱚᱣᱟ ᱵᱚᱸᱜᱟ ᱵᱩᱨᱩ ᱠᱚᱦᱚᱸ, ᱚᱱᱟ ᱠᱚᱦᱚᱸ ᱟᱵᱚᱨᱮᱱ ᱵᱚᱸᱜᱟ ᱵᱩᱨᱩ ᱠᱚ ᱚᱠᱚᱭ ᱠᱚ, ᱟᱵᱚᱣᱟᱜ ᱮᱱᱮᱡ ᱥᱮᱨᱮᱧ ᱠᱚᱫᱚ ᱚᱠᱟ ᱠᱟᱱᱟ, ᱟᱵᱚᱣᱟᱜ ᱩᱯᱨᱩᱢ ᱫᱚ ᱪᱮᱫ ᱠᱟᱱᱟ, ᱟᱵᱚ ᱫᱚ ᱪᱮᱫ ᱪᱮᱫ ᱵᱚ ᱵᱮᱵᱚᱦᱟᱨ ᱞᱮᱠᱷᱟᱱ ᱟᱵᱚ ᱫᱚ ᱟᱵᱚ ᱞᱮᱠᱟ ᱵᱚ ᱧᱮᱞᱚᱜᱼᱟ, ᱚᱱᱟ ᱠᱚᱫᱚ ᱵᱟᱝ ᱟᱫ ᱫᱚᱨᱠᱟᱨ ᱠᱟᱱᱟ ᱥᱮ? ᱦᱳᱭ᱾ ᱟᱨ ᱱᱤᱛᱚᱜ ᱢᱟ ᱱᱟᱦᱟᱜ ᱱᱚᱣᱟ ᱥᱟᱭᱠᱮᱞ ᱱᱟᱦᱟᱜ ᱥᱤᱨᱯᱟᱹ ᱠᱚ ᱮᱢᱟᱫ ᱵᱤᱱᱟ, ᱟᱨ ᱚᱲᱟᱜ ᱦᱚᱲ ᱢᱟ ᱱᱟᱦᱟᱜ ᱠᱚ ᱦᱮᱡ ᱟᱠᱟᱱ ᱜᱮᱭᱟ ᱥᱮ ᱱᱚᱰᱮ? ᱦᱳᱭ, ᱦᱮᱡ ᱟᱠᱟᱱ ᱜᱮᱭᱟ ᱠᱚ᱾ ᱱᱚᱣᱟ ᱫᱚ ᱟᱨ ᱩᱱᱠᱩ ᱦᱚᱸ ᱟᱹᱰᱤ ᱥᱚᱠᱛᱚ ᱜᱮ ᱱᱟᱜ ᱠᱚ ᱨᱟᱹᱥᱠᱟᱹᱜᱼᱟ, ᱵᱟᱝ ᱥᱮ? ᱦᱳᱭ, ᱡᱚᱠᱷᱚᱱ ᱯᱨᱟᱭᱤᱡᱽ ᱵᱤᱱ ᱧᱟᱢ ᱠᱮᱜᱼᱟ ᱢᱮᱱᱛᱮ, ᱦᱮᱸ ᱥᱮ? ᱦᱳᱭ᱾ ᱟᱥᱟ ᱞᱟᱜ ᱵᱤᱱ ᱯᱨᱟᱭᱤᱡᱽ ᱧᱟᱢ? ᱵᱟᱝ ᱜᱮ᱾ ᱵᱟᱝ ᱜᱮ, ᱵᱟᱝ ᱥᱮ? ᱦᱳᱭ᱾ ᱡᱟᱦᱳ, ᱢᱟᱱᱮ ᱮᱱᱮᱡ ᱮᱱᱮᱡ ᱛᱮ ᱧᱟᱢ ᱩᱛᱟᱹᱨ ᱮᱱᱟ, ᱦᱳᱭ ᱥᱮ? ᱦᱳᱭ᱾ ᱟᱪᱪᱷᱟ, ᱛᱚ ᱴᱷᱤᱠ ᱜᱮᱭᱟ, ᱱᱚᱜᱼᱚᱭ ᱱᱚᱝᱠᱟ ᱨᱚᱯᱚᱲ ᱵᱟᱲᱟ ᱦᱩᱭ ᱮᱱᱟ, ᱦᱳᱭ ᱥᱮ, ᱱᱩᱠᱤᱱ ᱠᱚᱲᱟ ᱥᱟᱞᱟᱜ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱩᱱᱠᱤᱱ ᱫᱚ ᱱᱟᱜ ᱛᱟᱵᱚᱱ ᱡᱟᱦᱟᱸ ᱥᱮ ᱱᱟᱯᱟᱭ ᱞᱩᱠ, ᱪᱮ ᱱᱟᱯᱟᱭ ᱞᱩᱠ ᱰᱨᱮᱥᱤᱝ ᱴᱮᱵᱩᱞ ᱱᱟᱜ ᱠᱚ ᱮᱢ ᱪᱟᱞ ᱟᱠᱟᱫ ᱫᱟᱲᱮᱭᱟᱜ ᱠᱟᱱ ᱜᱮᱭᱟ ᱱᱟᱜ ᱯᱮ ᱥᱮ᱾ ᱯᱩᱭᱞᱩ ᱨᱮ ᱡᱚᱦᱟᱨ ᱜᱮ᱾ ᱚᱠᱟᱨᱮᱱ ᱠᱟᱱᱟ ᱵᱤᱱ? ᱫᱤᱣᱲᱤ ᱨᱮᱱ ᱠᱟᱱᱟ ᱠᱤᱱ ᱛᱟᱵᱚᱱ᱾ ᱪᱮᱫ ᱞᱮᱠᱟ ᱵᱩᱡᱷᱟᱹᱜ ᱠᱟᱱᱟ? ᱨᱟᱹᱥᱠᱟᱹ ᱜᱮ? ᱮᱛᱚᱦᱚᱵ ᱥᱤᱨᱯᱟᱹ, ᱱᱚᱣᱟ ᱫᱚ ᱥᱚᱢᱟᱡᱽ ᱵᱟᱨᱮ ᱛᱮ ᱴᱷᱤᱠ ᱜᱮᱭᱟ, ᱥᱟᱨᱦᱟᱣ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ, ᱱᱩᱠᱤᱱ ᱵᱷᱟᱹᱬᱡᱤ ᱛᱤᱠᱤᱱ ᱠᱟᱱᱟ ᱱᱟᱜ ᱠᱤᱱ, ᱱᱩᱠᱤᱱ ᱫᱚ ᱢᱤᱥ ᱠᱩᱭᱤᱱ ᱞᱮᱠᱟᱛᱮ ᱱᱟᱜ ᱠᱚ ᱵᱟᱪᱷᱚᱱ ᱟᱠᱟᱫ ᱠᱤᱱᱟ᱾ ᱟᱨ ᱱᱚᱜᱼᱚᱭ ᱟᱹᱰᱤ ᱢᱟᱨᱟᱝ ᱱᱚᱣᱟ ᱟᱞᱢᱟᱨᱤ ᱱᱟᱜ ᱠᱚ ᱮᱢ ᱪᱟᱞ ᱟᱠᱟᱫ ᱠᱤᱱᱟ, ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱱᱩᱠᱤᱱ ᱫᱚ ᱱᱟᱜ ᱟᱵᱚ ᱟᱹᱛᱩ ᱨᱮᱱ ᱜᱮ, ᱢᱮᱱᱫᱚ ᱟᱵᱚ ᱱᱟᱨᱟᱱᱯᱩᱨ ᱨᱮᱱ ᱠᱟᱱ ᱜᱮᱭᱟ ᱱᱟᱜ ᱠᱤᱱ᱾ ᱟᱨ ᱱᱩᱠᱤᱱ ᱡᱟᱦᱟᱸ ᱮᱛᱚᱦᱚᱵ ᱨᱮᱠᱤᱱ ᱧᱟᱢ ᱞᱮᱜᱼᱟ, ᱢᱟᱹᱭ ᱜᱤᱫᱽᱨᱟᱹ ᱛᱟᱹᱠᱤᱱ ᱢᱤᱥ ᱠᱩᱭᱤᱱ, ᱟᱹᱛᱩ ᱯᱩᱠᱷᱩᱨᱤᱭᱟᱹ᱾ ᱱᱩᱠᱤᱱᱟᱜ ᱟᱹᱛᱩ ᱫᱚ ᱢᱤᱥ ᱠᱩᱭᱤᱱ ᱮᱛᱚᱦᱚᱵ ᱥᱤᱨᱯᱟᱹ ᱠᱟᱱᱟ᱾ ᱟᱨ ᱱᱤᱛᱚᱜ ᱡᱟᱦᱟᱸ ᱠᱤᱱ ᱧᱟᱢᱮᱫ ᱥᱮᱠᱮᱱᱰ ᱨᱮ, ᱱᱩᱠᱤᱱ ᱫᱚ ᱠᱟᱹᱯᱨᱟᱹ ᱦᱮᱢᱵᱨᱚᱢ᱾ ᱛᱚ ᱱᱚᱣᱟ ᱥᱤᱨᱯᱟᱹ ᱱᱟᱜ ᱠᱚ ᱮᱢ ᱪᱟᱞ ᱟᱠᱟᱫ ᱠᱤᱱᱟ, ᱱᱚᱣᱟ ᱫᱚ ᱢᱤᱥ ᱠᱩᱭᱤᱱ, ᱱᱚᱣᱟ ᱫᱚ ᱥᱮᱠᱮᱱᱰ ᱯᱨᱟᱭᱤᱡᱽ ᱥᱟᱭᱠᱮᱞ ᱱᱟᱜ ᱠᱚ ᱮᱢ ᱪᱟᱞ ᱟᱠᱟᱫ ᱠᱤᱱᱟ ᱛᱟᱵᱚᱱ ᱱᱩᱠᱤᱱ ᱠᱚᱲᱟ ᱦᱚᱸ᱾ ᱟᱹᱰᱤ ᱱᱟᱯᱟᱭ ᱥᱤᱨᱯᱟᱹ, ᱚᱱᱟᱛᱮ ᱥᱟᱭᱠᱮᱞ ᱱᱟᱜ ᱠᱚ ᱮᱢ ᱪᱟᱞ ᱟᱹᱠᱤᱱ ᱠᱟᱱᱟ᱾ ᱡᱚᱛᱚ ᱠᱷᱚᱱ ᱪᱚᱨᱚᱠ ᱠᱩᱲᱤ ᱫᱚᱥᱟᱨ ᱥᱤᱨᱯᱟᱹ᱾ ᱱᱚᱜᱼᱚ ᱱᱚᱝᱠᱟ ᱧᱮᱞ ᱡᱚᱠᱷᱮᱡ ᱵᱤᱱ ᱧᱮᱞ ᱟᱹᱰᱤ ᱢᱚᱨᱰᱟ ᱟᱹᱛᱩ ᱢᱮᱱᱫᱚ ᱱᱚᱣᱟ ᱞᱟᱸᱫᱟ ᱴᱚᱞᱟ ᱨᱮ ᱟᱹᱰᱤ ᱱᱟᱯᱟᱭ ᱜᱮ ᱱᱚᱜᱼᱚ ᱱᱚᱝᱠᱟ ᱞᱟᱜᱽᱲᱮ ᱮᱱᱮᱡ ᱥᱮᱨᱮᱧ ᱠᱚ ᱱᱟᱜ ᱦᱩᱭ ᱪᱟᱵᱟ ᱜᱚᱫ ᱮᱱᱟ᱾ ᱡᱟᱦᱟᱸ ᱱᱚᱣᱟ ᱫᱚᱥᱚᱱ ᱤᱫᱤ ᱠᱟᱛᱮ ᱱᱟᱜ ᱛᱟᱵᱚᱱ ᱛᱟᱦᱮᱸ ᱞᱮᱱᱟ ᱞᱟᱜᱽᱲᱮ ᱮᱱᱮᱡ ᱥᱮᱨᱮᱧ, ᱟᱹᱰᱤ ᱱᱟᱯᱟᱭ, ᱟᱹᱰᱤ ᱵᱮᱥ ᱜᱮ ᱱᱟᱜ ᱛᱟᱵᱚᱱ ᱪᱟᱵᱟ ᱜᱚᱫ ᱮᱱᱟ᱾ ᱟᱨ ᱥᱤᱨᱯᱟᱹ ᱠᱚᱦᱚᱸ ᱱᱟᱜ ᱚᱱᱠᱟ ᱫᱚ ᱮᱢ ᱪᱟᱵᱟ ᱠᱚᱣᱟ ᱠᱚ, ᱡᱟᱦᱟᱸ ᱪᱮ ᱡᱟᱦᱟᱸ ᱛᱤᱱᱟᱹᱜ ᱜᱮ ᱱᱟᱜ ᱱᱚᱰᱮ ᱠᱩᱲᱤ ᱵᱩᱭᱤᱱ ᱠᱚ ᱱᱟᱜ ᱠᱚ ᱮᱱᱮᱡ ᱠᱟᱱᱟ ᱛᱟᱵᱚᱱ᱾ ᱛᱚ ᱟᱹᱰᱤ ᱱᱟᱯᱟᱭ ᱜᱮ ᱱᱟᱜ ᱱᱚᱜᱼᱚ ᱱᱚᱝᱠᱟ ᱮᱱᱮᱡ ᱥᱮᱨᱮᱧ ᱠᱚᱢᱟ ᱦᱩᱭᱱᱟ᱾ ᱛᱚ ᱟᱯᱮ ᱠᱚᱜᱮ ᱱᱟᱜ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱱᱚᱣᱟ ᱛᱟᱵᱚᱱ ᱯᱮ᱾ ᱥᱤᱨᱯᱟᱹ ᱠᱤᱱ ᱪᱟᱞᱟ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱱᱚᱣᱟ ᱜᱟᱶᱛᱟ ᱨᱮ ᱢᱟᱱᱟᱱ ᱞᱚᱪᱷᱢᱚᱱ ᱢᱟᱨᱰᱤ ᱛᱤᱠᱤᱱ᱾ ᱡᱚᱦᱟᱨ᱾